ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱛᱚ ᱥᱟᱱᱟᱢ ᱠᱚ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱨᱟᱭᱱᱟᱛᱷ ᱜᱚᱢᱠᱮ ᱟᱨ ᱵᱟᱦᱟ ᱜᱟᱲ ᱱᱟᱭᱠᱮ ᱵᱟᱵᱟ ᱛᱟᱹᱠᱤᱱᱟᱜ ᱡᱟᱦᱟᱸ ᱵᱷᱤᱰᱤᱭᱳᱧ ᱟᱯᱞᱳᱰ ᱞᱮᱫ, ᱚᱱᱟᱨᱮ ᱠᱚᱢᱮᱱᱴ ᱵᱟᱨᱭᱟ ᱯᱮᱭᱟ ᱦᱮᱡ ᱞᱮᱱ ᱛᱟᱦᱮᱸᱫ, ᱚᱱᱟ ᱠᱚ ᱱᱤᱭᱮ ᱠᱟᱹᱴᱤᱡ ᱵᱚᱱ ᱜᱟᱯᱟᱞᱢᱟᱨᱟᱜᱼᱟ᱾ ᱛᱚ ᱡᱟᱦᱟᱸᱭ ᱠᱚᱠᱚ ᱠᱚᱢᱮᱱᱴ ᱞᱮᱫ, ᱥᱟᱱᱟᱢ ᱠᱚᱜᱮ, ᱧᱩᱛᱩᱢ ᱠᱚᱫᱚ ᱵᱟᱹᱧ ᱢᱮᱱᱮᱫ ᱛᱟᱠᱚᱣᱟ, ᱥᱟᱱᱟᱢ ᱠᱚᱜᱮ ᱥᱟᱨᱦᱟᱣ ᱤᱧ ᱡᱟᱱᱟᱣ ᱠᱚᱣᱟ᱾ ᱠᱟᱨᱚᱱ ᱤᱧ ᱫᱚᱧ ᱥᱮᱬᱟᱭᱮᱫ ᱛᱟᱵᱚᱱᱟ ᱥᱮ, ᱥᱮᱬᱟ ᱦᱚᱸᱧ ᱥᱮᱬᱟᱭᱮᱫᱟ ᱟᱨ ᱚᱱᱠᱟ ᱞᱮᱠᱟ ᱵᱷᱟᱞᱮ ᱠᱤᱪᱷᱩ ᱠᱚᱨᱟᱣ ᱨᱮᱱᱟᱜ ᱤᱧ ᱪᱮᱥᱴᱟᱭᱮᱫᱟ᱾ ᱟᱵᱚ ᱥᱟᱱᱛᱟᱲ ᱠᱚ ᱥᱟᱱᱟᱢ ᱡᱩᱢᱤᱫᱚᱜᱼᱟ ᱵᱚᱱ, ᱚᱱᱟ ᱨᱮᱱᱟᱜ ᱜᱤᱧ ᱪᱮᱥᱴᱟᱭᱮᱫᱟ ᱤᱧ ᱦᱚᱸ᱾ ᱛᱚ ᱠᱚᱢᱮᱱᱴ ᱨᱮᱠᱚ ᱢᱮᱱᱫᱟ ᱡᱮ ᱥᱮᱬᱟᱭ ᱢᱮ ᱞᱟᱦᱟ, ᱛᱟᱨᱯᱚᱨᱮᱢ ᱤᱭᱩᱴᱩᱵᱟᱨᱮᱢ ᱵᱮᱱᱟᱜᱼᱟ᱾ ᱛᱚ ᱥᱮᱬᱟ ᱛᱚ ᱥᱮᱬᱟᱭ ᱦᱩᱭᱩᱜ ᱠᱟᱱᱟ, ᱢᱟᱱᱮ ᱪᱮᱫ, ᱡᱟᱦᱟᱸ ᱡᱟᱭᱜᱟ ᱨᱮᱜᱮ ᱪᱟᱞᱟᱜ ᱦᱩᱭᱩᱜ ᱠᱟᱱᱟ, ᱚᱱᱠᱟ ᱞᱮᱠᱟ ᱢᱟᱱᱮ ᱥᱟᱱᱛᱟᱲᱟᱜ ᱫᱚ ᱠᱳᱱᱳ ᱥᱚᱢᱢᱟᱱ, ᱨᱮᱥᱯᱮᱠᱴ ᱵᱟᱹᱱᱩᱜᱼᱟ᱾ ᱡᱟᱦᱟᱸ ᱡᱟᱭᱜᱟ ᱨᱮ ᱧᱮᱞᱚᱜᱚᱜ ᱠᱟᱱᱟ, ᱜᱚᱴᱟ ᱡᱟᱭᱜᱟ ᱨᱮᱜᱮ ᱟᱵᱚ ᱫᱚ ᱞᱮᱵᱟᱨ ᱞᱮᱠᱟ ᱵᱚᱱ ᱢᱮᱱᱟᱜ ᱵᱚᱱᱟ᱾ ᱪᱟᱹᱠᱨᱤ ᱨᱮᱦᱚᱸ ᱵᱚᱱ, ᱩᱱᱠᱩ ᱦᱚᱸ ᱞᱮᱵᱟᱨ ᱞᱮᱠᱟ ᱵᱚᱱ ᱢᱮᱱᱟᱜ ᱵᱚᱱᱟ ᱡᱚᱛᱚ ᱡᱟᱭᱜᱟ ᱨᱮᱜᱮ᱾ ᱢᱟᱱᱮ ᱡᱚᱛᱚ ᱦᱚᱲ ᱜᱮ ᱢᱟᱱᱮ ᱠᱟᱹᱴᱤᱡ ᱠᱷᱚᱱᱟᱜ ᱜᱮ ᱵᱟᱲᱟᱭ, ᱢᱟᱱᱮ ᱟᱸᱡᱚᱢ ᱟᱹᱜᱩ ᱦᱩᱭ ᱠᱟᱱᱟ ᱡᱮ ᱱᱚᱣᱟ ᱫᱚ ᱟᱵᱚᱣᱟᱜ ᱫᱤᱥᱚᱢ ᱠᱟᱱᱟ, ᱠᱤᱱᱛᱩ ᱪᱮᱫᱟᱜ ᱟᱵᱚ ᱱᱩᱱᱟᱹᱜ ᱨᱮᱸᱜᱮᱡ ᱨᱮ ᱦᱮᱱᱟᱜ ᱵᱚᱱᱟ? ᱚᱱᱟᱜᱤᱧ ᱢᱮᱱᱟ᱾ ᱟᱨ ᱢᱤᱫᱴᱮᱱ ᱜᱚᱢᱠᱮ ᱢᱮᱱ ᱞᱮᱫᱼᱟ ᱡᱮ ᱵᱚᱸᱜᱟ ᱵᱩᱨᱩ ᱫᱚ ᱚᱠᱚᱭ ᱠᱚ ᱠᱟᱱᱟ ᱠᱚ ᱟᱨ ᱵᱤᱨ ᱵᱟᱱᱴᱟ ᱦᱩᱞᱜᱟᱹᱨᱤᱭᱟᱹ ᱠᱚᱫᱚ ᱚᱠᱚᱭ ᱠᱚ ᱠᱟᱱᱟ? ᱛᱚ ᱜᱚᱢᱠᱮ, ᱵᱚᱸᱜᱟ ᱵᱩᱨᱩ ᱠᱚᱫᱚ ᱤᱧ ᱫᱚ ᱟᱫᱚ ᱚᱱᱠᱟ ᱞᱮᱠᱟ ᱚᱠᱚᱭ ᱞᱟᱹᱭᱟᱢᱟ? ᱟᱫᱚ ᱟᱵᱚᱨᱮᱱ ᱵᱚᱸᱜᱟ ᱵᱩᱨᱩ ᱠᱚᱫᱚ ᱤᱧ ᱫᱚ ᱢᱟᱱᱮ ᱵᱚᱸᱜᱟ ᱵᱩᱨᱩ ᱠᱚᱫᱚ ᱚᱠᱚᱭ ᱠᱚ ᱢᱮᱱᱟᱜ ᱠᱚᱣᱟ? ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱤᱧ ᱪᱟᱸᱫᱚ, ᱧᱤᱫᱟᱹ ᱪᱟᱸᱫᱚ, ᱛᱟᱨᱯᱚᱨᱮ ᱵᱤᱫᱩ ᱪᱟᱸᱫᱟᱱ ᱠᱚ᱾ ᱛᱚ ᱚᱠᱟ ᱞᱮᱠᱟ ᱟᱫᱚ ᱟᱵᱚ ᱫᱚ ᱥᱟᱱᱛᱟᱲ ᱫᱚ ᱥᱠᱩᱞ ᱠᱚᱞᱮᱡᱽ ᱛᱚ ᱵᱟᱹᱱᱩᱜ ᱛᱟᱵᱚᱱᱟ ᱥᱮ ᱚᱸᱰᱮᱢ ᱯᱟᱲᱦᱟᱜᱼᱟ᱾ ᱟᱵᱚ ᱡᱩᱫᱤ ᱠᱟᱹᱴᱤᱡ ᱠᱷᱚᱱ ᱡᱩᱫᱤ ᱥᱠᱩᱞ ᱠᱚᱞᱮᱡᱽ ᱚᱱᱠᱟ ᱛᱟᱦᱮᱸ ᱠᱚᱜ ᱛᱟᱵᱚᱱᱟ, ᱚᱱᱟ ᱠᱚ ᱱᱤᱭᱮ ᱵᱚᱱ ᱯᱟᱲᱦᱟᱣ ᱠᱚᱣᱟ, ᱦᱟᱯᱲᱟᱢ ᱠᱚ ᱱᱤᱭᱮ, ᱤᱛᱤᱦᱟᱥ ᱱᱤᱭᱮ, ᱵᱚᱸᱜᱟ ᱵᱩᱨᱩ ᱠᱚ ᱱᱤᱭᱮ, ᱚᱱᱠᱟ ᱞᱮᱠᱟᱱᱟᱜ ᱵᱳᱭ ᱛᱟᱦᱮᱸ ᱠᱚᱜ ᱛᱟᱵᱚᱱᱟ ᱡᱩᱫᱤ, ᱮᱸᱰᱮᱠᱷᱟᱱ ᱫᱚ ᱥᱮᱬᱟ ᱦᱩᱭ ᱠᱚᱜᱼᱟ᱾ ᱟᱨ ᱦᱩᱞᱜᱟᱹᱨᱤᱭᱟᱹ ᱠᱚ ᱚᱠᱚᱭ ᱠᱚ ᱠᱟᱱᱟ ᱠᱚ, ᱵᱤᱨ ᱵᱟᱱᱴᱟ ᱠᱚ, ᱡᱮᱢᱚᱱ ᱥᱤᱫᱩ ᱠᱟᱹᱱᱦᱩ, ᱛᱤᱞᱠᱟᱹ ᱢᱩᱨᱢᱩ, ᱛᱤᱞᱠᱟᱹ ᱢᱟᱹᱡᱷᱤ ᱡᱟᱦᱟᱸᱭ, ᱯᱷᱩᱞᱳ ᱡᱷᱟᱱᱳ, ᱪᱟᱸᱫᱽ ᱵᱷᱟᱭᱨᱳ ᱠᱚ ᱢᱮᱱᱟᱜ ᱠᱚ ᱛᱟᱵᱚᱱᱟ᱾ ᱟᱨᱚ ᱚᱱᱠᱟ ᱞᱮᱠᱟ ᱦᱩᱞᱜᱟᱹᱨᱤᱭᱟᱹ ᱠᱚ, ᱵᱤᱨ ᱵᱟᱱᱴᱟ ᱠᱚ ᱢᱮᱱᱟᱜ ᱠᱚ ᱛᱟᱵᱚᱱᱟ᱾ ᱚᱱᱚᱞᱤᱭᱟᱹ ᱡᱟᱦᱟᱸᱭ ᱛᱟᱦᱮᱸ ᱠᱟᱱ ᱛᱟᱵᱚᱱᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱚᱱᱮ ᱚᱱᱠᱟ᱾ ᱛᱚ ᱤᱧ ᱫᱩᱧ ᱟᱵᱚᱨᱮᱱ ᱢᱟᱱᱮ ᱪᱷᱚᱵᱤ ᱪᱤᱛᱟᱹᱨ ᱫᱟᱨᱟᱭ ᱛᱮᱦᱚᱸ ᱛᱚ ᱚᱱᱠᱟ ᱞᱮᱠᱟ ᱵᱟᱹᱱᱩᱜ ᱠᱚ ᱛᱟᱵᱚᱱᱟ, ᱡᱮᱢᱚᱱ ᱠᱤᱥᱠᱩ ᱨᱟᱯᱟᱡᱽ ᱠᱚᱠᱚ ᱛᱟᱦᱮᱸ ᱠᱟᱱᱟ ᱯᱟᱹᱦᱤᱞ, ᱢᱮᱱᱟ ᱠᱚ᱾ ᱠᱟᱹᱴᱤᱡ ᱠᱷᱚᱱ ᱜᱮ ᱟᱸᱡᱚᱢ ᱦᱩᱭ ᱠᱟᱱᱟ, ᱠᱤᱥᱠᱩ ᱨᱟᱯᱟᱡᱽ, ᱢᱟᱱᱰᱤ ᱠᱤᱥᱟᱹᱬ, ᱴᱩᱰᱩ ᱨᱩᱥᱤᱠᱟ, ᱵᱟᱥᱠᱮ ᱵᱮᱯᱟᱨᱤ, ᱦᱮᱢᱵᱨᱚᱢ ᱢᱟᱹᱫᱟᱹᱲᱤᱭᱟᱹ, ᱚᱱᱮ ᱚᱱᱠᱟ ᱠᱚᱵᱚᱱ ᱛᱟᱦᱮᱸ ᱠᱟᱱᱟ᱾ ᱛᱚ ᱚᱱᱠᱟ ᱞᱮᱠᱟ ᱪᱷᱚᱵᱤ ᱠᱚ ᱡᱩᱫᱤ ᱛᱟᱦᱮᱸ ᱠᱚᱜ ᱛᱟᱵᱚᱱᱟ, ᱮᱱᱠᱷᱟᱱ ᱫᱚ ᱥᱟᱱᱟᱢ ᱦᱚᱲ ᱵᱚᱱ ᱵᱩᱡᱽ ᱫᱟᱲᱮᱭᱟᱜ ᱠᱮᱭᱟ᱾ ᱟᱫᱚ ᱚᱱᱠᱟ ᱞᱮᱠᱟ ᱵᱟᱹᱱᱩᱜ ᱛᱟᱵᱚᱱᱟ ᱛᱚ ᱟᱵᱚᱣᱟᱜ ᱫᱚ ᱪᱷᱚᱵᱤ ᱪᱤᱛᱟᱹᱨ ᱠᱚᱦᱚᱸ᱾ ᱟᱫᱚ ᱵᱳᱭ ᱠᱚᱨᱮ ᱦᱚᱸ ᱟᱫᱚ ᱚᱱᱠᱟ ᱞᱮᱠᱟ ᱫᱚ ᱡᱚᱢᱥᱤᱢ ᱵᱤᱱᱛᱤ ᱠᱚ ᱯᱟᱲᱦᱟᱣ ᱵᱟᱲᱟ ᱦᱩᱭ ᱠᱟᱱᱟ ᱚᱱᱟ᱾ ᱛᱚ ᱚᱱᱠᱟ ᱞᱮᱠᱟ ᱢᱟᱱᱮ ᱯᱚᱨᱤᱥᱠᱟᱨ ᱧᱚᱜ ᱪᱷᱚᱵᱤ ᱠᱚᱫᱚ, ᱠᱞᱤᱭᱟᱨ ᱧᱚᱜ ᱪᱷᱚᱵᱤ ᱠᱚᱫᱚ ᱵᱟᱝ ᱧᱟᱢ ᱵᱟᱲᱟ ᱠᱟᱱᱟ᱾ ᱥᱟᱱᱛᱟᱲ ᱨᱮᱱ ᱧᱮᱧᱮᱞ ᱥᱟᱱᱟᱭ ᱜᱮᱭᱟ, ᱥᱟᱱᱛᱟᱲ ᱨᱮᱱ ᱦᱟᱯᱲᱟᱢ ᱠᱚ ᱪᱮᱠᱟ ᱠᱚ ᱛᱟᱦᱮᱸ ᱠᱟᱱ ᱛᱟᱵᱚᱱᱟ ᱟᱵᱚᱨᱮᱱ, ᱛᱟᱨᱯᱚᱨ ᱵᱚᱸᱜᱟ ᱵᱩᱨᱩ ᱠᱚᱦᱚᱸ ᱧᱮᱞ ᱥᱟᱱᱟ ᱜᱮᱭᱟ᱾ ᱛᱚ ᱚᱱᱠᱟ ᱞᱮᱠᱟ ᱛᱮᱜᱮ ᱚᱱᱟ ᱠᱚ ᱠᱟᱛᱷᱟ ᱫᱚᱧ ᱢᱮᱱ ᱞᱮᱫᱼᱟ᱾ ᱟᱫᱚ ᱡᱚᱛᱚ ᱦᱚᱲᱟᱜ ᱩᱭᱦᱟᱹᱨ ᱫᱚ ᱵᱟᱝ ᱥᱚᱢᱟᱱᱟ ᱛᱚ, ᱡᱚᱛᱚ ᱦᱚᱲ ᱫᱚ ᱵᱚᱸᱜᱟ ᱵᱩᱨᱩ ᱠᱚ ᱥᱮ ᱦᱟᱯᱲᱟᱢ ᱠᱚ ᱵᱟᱝ ᱦᱚᱸ ᱧᱮᱞ ᱥᱟᱱᱟ ᱵᱚᱱᱟ᱾ ᱧᱮᱞ ᱫᱚ ᱧᱮᱞ ᱥᱟᱱᱟ ᱜᱮᱭᱟ ᱡᱚᱛᱚ ᱦᱚᱲ ᱜᱮ, ᱠᱤᱱᱛᱩ ᱟᱫᱚ ᱛᱟᱦᱮᱸ ᱞᱮᱠᱟ ᱫᱚ ᱵᱟᱭ ᱠᱚ, ᱚᱱᱟᱜᱤᱧ ᱢᱮᱱᱮᱫ ᱛᱟᱦᱮᱸ ᱤᱧ ᱫᱚ᱾ ᱟᱫᱚ ᱡᱚᱛᱚ ᱦᱚᱲᱟᱜ ᱩᱭᱦᱟᱹᱨ ᱫᱚ ᱵᱟᱝ ᱥᱚᱢᱟᱱᱟ ᱛᱚ, ᱡᱟᱦᱟᱱᱟᱜ ᱵᱷᱩᱞ ᱨᱮᱫᱚ ᱯᱮ ᱤᱠᱟᱹ ᱠᱟᱹᱧᱟᱹ ᱯᱮ᱾ ᱛᱚ ᱟᱵᱚ ᱟᱵᱚ ᱛᱟᱞᱟᱨᱮ ᱠᱷᱟᱹᱯᱟᱹᱨᱤ ᱛᱟᱯᱟᱢ, ᱦᱤᱝᱥᱟᱹ ᱦᱤᱝᱥᱤ, ᱨᱟᱹᱜᱤ ᱟᱹᱲᱤᱥ ᱠᱟᱛᱮ ᱞᱟᱵᱷ ᱫᱚ ᱵᱟᱹᱱᱩᱜ ᱛᱟᱵᱚᱱᱟ᱾ ᱛᱚ ᱢᱤᱫ ᱥᱟᱶ ᱛᱮᱵᱚᱱ ᱛᱟᱦᱮᱱ ᱢᱟ, ᱚᱱᱟ ᱜᱮᱛᱚ ᱵᱷᱟᱜᱮ᱾ ᱡᱟᱦᱟᱱᱟᱜ ᱵᱷᱩᱞ ᱨᱮᱫᱚ ᱤᱠᱟᱹ ᱠᱟᱹᱧᱟᱹ ᱯᱮ, ᱢᱮᱱ ᱢᱮᱛᱟᱧᱟ ᱯᱮ ᱚᱱᱟ ᱦᱚᱸ ᱡᱮ ᱱᱚᱣᱟ ᱫᱚ ᱵᱷᱩᱞ ᱮᱢ ᱠᱚᱨᱟᱣ ᱫᱟ ᱵᱟᱹᱵᱩ, ᱡᱟᱦᱟᱱᱟᱜ ᱡᱤᱱᱤᱥ ᱜᱮ ᱥᱮ ᱪᱮᱫ, ᱚᱱᱠᱟ ᱞᱮᱠᱟ᱾ ᱛᱚ ᱱᱤᱛᱚᱜ ᱢᱟᱱᱮ ᱡᱟᱦᱟᱸᱭ ᱦᱚᱲ ᱜᱮ ᱵᱷᱟᱞᱮ ᱠᱤᱪᱷᱩ ᱠᱚ ᱠᱚᱨᱟᱣ ᱮᱫᱟ, ᱥᱟᱵ ᱠᱟᱜ ᱢᱮ ᱡᱟᱦᱟᱸᱭ ᱜᱮ ᱠᱚ ᱠᱚᱨᱟᱣ, ᱱᱤᱡᱮ ᱠᱚᱨᱟᱣ ᱫᱚ ᱠᱤᱱᱛᱩ ᱱᱤᱡᱮ ᱞᱟᱹᱜᱤᱫ ᱠᱚ ᱠᱚᱨᱟᱣ ᱮᱫᱟ, ᱠᱤᱱᱛᱩ ᱦᱚᱲ ᱞᱟᱹᱜᱤᱫ ᱫᱚ, ᱫᱤᱥᱚᱢ ᱨᱮᱱ ᱟᱵᱚ ᱥᱟᱱᱛᱟᱲ ᱠᱚ, ᱟᱵᱚᱣᱟᱜ ᱫᱤᱥᱚᱢ ᱠᱟᱱᱟ ᱡᱮᱦᱮᱛᱩ, ᱟᱵᱚ ᱱᱤᱛᱚᱜ ᱨᱮᱸᱜᱮᱡ ᱨᱮ ᱢᱮᱱᱟᱜ ᱵᱚᱱᱟ ᱟᱹᱰᱤ ᱦᱚᱲ ᱜᱮ᱾ ᱟᱵᱚ ᱧᱮᱞ ᱞᱮᱠᱷᱟᱱ ᱱᱚᱛᱮ ᱢᱟᱱᱮ ᱟᱵᱚᱣᱟᱜ ᱫᱤᱥᱚᱢ ᱠᱟᱱᱟ, ᱥᱟᱱᱟᱢ ᱦᱚᱲ ᱠᱚ ᱢᱮᱱᱮᱫ ᱛᱟᱵᱚᱱᱟ ᱡᱮ ᱟᱵᱚᱣᱟᱜ ᱫᱤᱥᱚᱢ ᱠᱟᱱᱟ, ᱠᱤᱱᱛᱩ ᱡᱩᱫᱤ ᱧᱮᱞᱟᱵᱚᱱ, ᱥᱟᱵ ᱠᱟᱜ ᱢᱮ ᱡᱟᱦᱟᱸ ᱵᱷᱟᱲᱟ ᱚᱲᱟᱜ ᱨᱮᱜᱮᱢ ᱛᱟᱦᱮᱱᱟ, ᱵᱷᱟᱲᱟ ᱚᱲᱟᱜ ᱨᱮ ᱛᱟᱦᱮᱸ ᱠᱚᱨᱛᱮ ᱜᱮᱞᱮ ᱯᱚᱭᱥᱟ ᱛᱚ ᱞᱟᱜᱟᱜᱼᱟ, ᱴᱮᱠᱥ ᱛᱚ ᱞᱟᱜᱟᱜᱼᱟ, ᱠᱤᱱᱛᱩ ᱟᱵᱚ ᱫᱚ ᱩᱠᱩᱨ ᱚᱱᱠᱟ ᱞᱮᱠᱟ ᱴᱮᱠᱥ ᱩᱠᱩᱨ ᱵᱚᱱ ᱧᱟᱢ ᱮᱫᱟ? ᱛᱟᱦᱚᱞᱮ ᱟᱵᱚ ᱜᱮ ᱨᱮᱸᱜᱮᱡ ᱨᱮ ᱢᱮᱱᱟᱜ ᱵᱚᱱᱟ, ᱡᱚᱢᱤ ᱡᱟᱭᱜᱟ ᱠᱚ ᱫᱚᱠᱷᱚᱞᱮᱫ ᱛᱟᱵᱚᱱᱟ, ᱵᱮᱥᱴ ᱠᱚ ᱡᱟᱭᱜᱟ ᱠᱚ ᱫᱚᱠᱷᱚᱞ ᱵᱟᱲᱟᱭ ᱫᱟᱠᱚ, ᱧᱮᱞᱚᱜ ᱠᱟᱱᱟ ᱡᱟᱦᱮᱨ ᱛᱷᱟᱱ ᱠᱚᱠᱚ ᱫᱚᱠᱷᱚᱞᱮᱫ ᱛᱟᱵᱚᱱᱟ ᱠᱚ ᱫᱤᱠᱩ ᱪᱷᱟᱹᱛᱤᱠ᱾ ᱛᱚ ᱚᱱᱟᱜᱤᱧ ᱢᱮᱱᱟ, ᱪᱤᱠᱟᱹ ᱞᱮᱠᱟᱛᱮ ᱟᱵᱚ ᱨᱮᱸᱜᱮᱡ ᱱᱟᱪᱟᱨ ᱠᱷᱚᱱ ᱫᱚᱵᱚᱱ ᱪᱟᱵᱟᱜᱼᱟ? ᱥᱟᱵ ᱠᱟᱜ ᱢᱮ ᱡᱟᱦᱟᱸᱭ ᱩᱱᱱᱚᱛᱤᱭᱮᱫ ᱛᱟᱵᱚᱱᱟᱭ, ᱥᱴᱨᱟᱜᱟᱞ ᱫᱟᱭ, ᱢᱟᱱᱮ ᱢᱮᱦᱱᱚᱛ ᱫᱟᱭ, ᱡᱟᱦᱟᱸᱭ ᱥᱴᱨᱟᱜᱟᱞ ᱢᱮᱦᱱᱚᱛ ᱠᱟᱛᱮ ᱩᱱᱤ ᱦᱟᱸᱜ ᱮ ᱛᱤᱸᱜᱩᱭᱮᱱᱟ, ᱥᱴᱮᱱᱰ ᱟᱯ, ᱵᱷᱟᱞᱮ ᱡᱟᱭᱜᱟ ᱨᱮ ᱪᱟᱞᱟᱣᱱᱟᱭ, ᱠᱤᱱᱛᱩ ᱩᱱᱤᱜᱮ ᱪᱟᱞᱟᱣᱱᱟ᱾ ᱟᱨ ᱮᱴᱟᱜ ᱦᱚᱲ ᱡᱟᱦᱟᱸᱭ ᱢᱮᱱᱟᱜ ᱠᱚ ᱛᱟᱵᱚᱱᱟ, ᱡᱟᱦᱟᱸᱭ ᱨᱮᱸᱜᱮᱡ ᱚᱨᱮᱡ ᱚᱱᱠᱟᱱ ᱦᱚᱲ ᱢᱮᱱᱟᱜ ᱠᱚ ᱛᱟᱵᱚᱱᱟ, ᱩᱱᱠᱩ ᱛᱟᱦᱚᱞᱮ ᱪᱮᱫ ᱠᱚ ᱪᱤᱠᱟᱹᱭ ᱛᱟᱵᱚᱱᱟ? ᱟᱵᱚᱣᱟᱜ ᱫᱤᱥᱚᱢ ᱨᱮ ᱩᱱᱠᱩ ᱡᱩᱫᱤ ᱥᱩᱡᱳᱜᱽ ᱥᱩᱵᱤᱫᱷᱟ ᱚᱱᱠᱟ ᱞᱮᱠᱟ ᱠᱚ ᱧᱟᱢ ᱠᱮᱛᱟ ᱵᱚᱱᱟ, ᱮᱸᱰᱮᱠᱷᱟᱱ ᱫᱚ ᱴᱮᱱᱥᱮᱱ ᱵᱟᱝ ᱛᱟᱦᱮᱸ ᱠᱟᱱᱟ, ᱡᱚᱛᱚ ᱦᱚᱲ ᱜᱮ ᱢᱤᱫ ᱥᱟᱶ ᱵᱚᱱ ᱛᱟᱦᱮᱸ ᱠᱚᱜᱼᱟ᱾ ᱡᱟᱦᱟᱸᱭ ᱪᱮᱛᱟᱱ ᱨᱟᱠᱟᱵ ᱠᱟᱱᱟᱭ, ᱩᱱᱤ ᱜᱮᱵᱚᱱ ᱦᱤᱝᱥᱟᱹ ᱦᱤᱝᱥᱟᱹᱭᱮ ᱠᱟᱱᱟ, ᱡᱟᱦᱟᱸᱭ ᱟᱫᱚ ᱪᱮᱫ ᱦᱚᱸ ᱵᱟᱝᱠᱚ ᱪᱤᱠᱟᱹ ᱫᱟᱲᱮᱭᱟᱜ ᱠᱟᱱᱟ, ᱚᱱᱠᱟ ᱦᱚᱸ ᱩᱱᱠᱩ ᱞᱮᱠᱟ ᱦᱚᱸ ᱩᱱᱠᱩ ᱥᱟᱱᱟᱢ ᱵᱚᱱ ᱜᱚᱲᱚ ᱟᱠᱚ ᱠᱮᱭᱟ᱾ ᱡᱩᱫᱤ ᱚᱱᱠᱟ ᱞᱮᱠᱟ ᱡᱩᱫᱤ ᱫᱟᱲᱮ ᱛᱟᱦᱮᱸ ᱠᱚᱜ ᱛᱟᱵᱚᱱᱟ, ᱡᱚᱛᱚ ᱦᱚᱲ ᱵᱚᱱ ᱜᱚᱲᱚ ᱜᱚᱲᱚ ᱛᱮᱵᱚᱱ ᱨᱟᱠᱟᱵ ᱠᱚᱜᱼᱟ ᱢᱤᱫ ᱥᱟᱶᱛᱮ, ᱢᱤᱫ ᱞᱮᱵᱮᱞ ᱨᱮᱜᱮ ᱵᱚᱱ ᱛᱟᱦᱮᱸ ᱠᱚᱜᱼᱟ ᱥᱟᱱᱟᱢ ᱦᱚᱲ ᱜᱮ, ᱮᱸᱰᱮᱠᱷᱟᱱ ᱦᱤᱝᱥᱟᱹ ᱦᱤᱝᱥᱟᱹ ᱦᱚᱸ ᱠᱚᱢ ᱠᱚᱜ ᱛᱟᱵᱚᱱᱟ᱾ ᱛᱚ ᱚᱱᱮ ᱚᱱᱠᱟ ᱥᱴᱨᱟᱜᱟᱞ ᱫᱚ ᱫᱚᱨᱠᱟᱨ ᱡᱚᱛᱚ ᱦᱚᱲ ᱜᱮ, ᱚᱱᱟ ᱫᱚ ᱦᱮᱸ ᱥᱟᱹᱨᱤ ᱠᱟᱛᱷᱟ ᱜᱮ, ᱥᱴᱨᱟᱜᱟᱞ ᱫᱚ ᱦᱩᱭᱩᱜᱼᱟ, ᱠᱤᱱᱛᱩ ᱥᱟᱱᱟᱢ ᱦᱚᱲ ᱜᱮ ᱡᱮᱢᱚᱱ ᱚᱱᱮ ᱚᱱᱠᱟ ᱠᱚᱥᱴᱚ ᱵᱟᱝ ᱵᱚᱱ ᱛᱟᱦᱮᱱ ᱢᱟ, ᱡᱚᱛᱚ ᱦᱚᱲ ᱜᱮ ᱡᱮᱢᱚᱱ ᱵᱚᱱ ᱠᱚᱥᱴᱚᱜ ᱠᱷᱟᱱ ᱡᱚᱛᱚ ᱦᱚᱲ ᱵᱚᱱ ᱠᱚᱥᱴᱚᱜᱼᱟ, ᱟᱵᱟᱨ ᱱᱚᱝᱠᱟ ᱥᱩᱠ ᱵᱚᱱ ᱛᱟᱦᱮᱸ ᱠᱷᱟᱱ ᱡᱚᱛᱚ ᱦᱚᱲ ᱜᱮᱵᱚᱱ ᱥᱩᱠ ᱵᱚᱱ ᱛᱟᱦᱮᱸ, ᱚᱱᱮ ᱚᱱᱠᱟ ᱠᱷᱟᱱ ᱫᱚ ᱵᱷᱟᱜᱮ ᱠᱚᱜᱼᱟ᱾ ᱛᱚ ᱚᱱᱟᱜᱤᱧ ᱢᱮᱱᱟ᱾ ᱛᱚ ᱱᱤᱭᱟᱹ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱡᱟᱦᱟᱱᱟᱜ ᱵᱷᱩᱞ ᱛᱨᱩᱴᱤ ᱤᱠᱟᱹ᱾